ᱟᱯᱮ ᱠᱚ ᱥᱟᱢᱟᱝ ᱨᱮ ᱢᱤᱫᱴᱮᱱ ᱱᱚᱝᱠᱟᱱ ᱢᱤᱫᱴᱮᱱ ᱵᱷᱤᱰᱤᱭᱳᱧ ᱟᱹᱜᱩ ᱥᱟᱢᱟᱝ ᱮᱫ ᱥᱚᱫᱚᱨᱮᱫ ᱠᱟᱱᱟ, ᱡᱟᱦᱟᱸ ᱫᱚ ᱡᱩᱢᱤᱫ ᱜᱮ ᱫᱟᱲᱮ, ᱫᱟᱲᱮ ᱜᱮ ᱫᱷᱚᱱ᱾ ᱱᱚᱣᱟ ᱡᱚᱛᱚ ᱦᱚᱲ ᱵᱚᱱ ᱟᱸᱡᱚᱢ ᱟᱠᱟᱫᱼᱟ ᱟᱨ ᱱᱚᱣᱟ ᱜᱮ ᱟᱵᱚ ᱛᱟᱞᱟᱨᱮ ᱵᱟᱹᱪᱩᱜ ᱟᱠᱟᱫᱼᱟ᱾ ᱦᱮᱸ, ᱢᱮᱱᱟᱜ ᱜᱮᱭᱟ, ᱢᱟᱱᱮ ᱠᱟᱹᱡ ᱠᱟᱹᱡ ᱡᱟᱭᱜᱟ ᱨᱮ, ᱠᱟᱹᱴᱤᱡ ᱠᱟᱹᱴᱤᱡ ᱡᱟᱭᱜᱟ ᱨᱮ ᱦᱩᱭ ᱫᱟᱲᱮᱭᱟᱜᱼᱟ, ᱢᱤᱫᱴᱮᱡ ᱟᱛᱳ ᱱᱤᱭᱮᱛᱮ ᱟᱨ ᱵᱟᱝᱠᱷᱟᱱ ᱵᱟᱨᱭᱟ ᱟᱛᱳ ᱱᱤᱭᱮ ᱛᱮᱫᱚ ᱟᱹᱰᱤ ᱠᱚᱢᱟᱣ ᱜᱮ ᱧᱮᱞᱚᱜᱚᱜᱼᱟ᱾ ᱢᱤᱫᱴᱮᱡ ᱟᱛᱳ ᱨᱮᱜᱮ, ᱚᱠᱟ ᱫᱚ ᱚᱱᱟ ᱦᱚᱸ ᱢᱤᱫᱴᱮᱡ ᱟᱛᱳ ᱨᱮᱦᱚᱸ ᱚᱱᱠᱟ ᱡᱩᱢᱤᱫ ᱵᱟᱹᱱᱩᱜ ᱵᱚᱱᱟ᱾ ᱢᱮᱱᱠᱷᱟᱱ ᱱᱚᱣᱟ ᱡᱩᱢᱤᱫ ᱜᱮ ᱫᱟᱲᱮ ᱟᱨ ᱫᱟᱲᱮ ᱜᱮ ᱫᱷᱚᱱ ᱚᱠᱚᱨ? ᱛᱚᱵᱮ ᱮᱱᱛᱮ ᱨᱮᱦᱚᱸ ᱚᱠᱟ ᱨᱮ ᱵᱟᱝ ᱚᱠᱟ ᱠᱚᱨᱮ ᱧᱮᱞ ᱛᱤᱭᱳᱜᱚᱜ ᱠᱟᱱᱟ, ᱚᱠᱟ ᱠᱚᱨᱮ ᱧᱮᱞ ᱛᱤᱭᱳᱜᱚᱜ ᱠᱟᱱᱟ, ᱚᱱᱟᱜᱮ ᱛᱮᱦᱮᱧ ᱱᱤᱭᱟᱹ ᱵᱷᱤᱰᱤᱭᱳ ᱠᱚᱨᱮ ᱵᱚᱱ ᱵᱟᱰᱟᱭᱟᱵᱚᱱ᱾ ᱵᱤᱥᱮᱥ ᱠᱟᱨᱛᱮ ᱠᱚᱭᱮᱠ ᱫᱤᱱ ᱞᱟᱦᱟᱨᱮ ᱡᱟᱦᱟᱸ ᱫᱚ ᱯᱚᱪᱷᱤᱢ ᱵᱟᱝᱜᱟᱞ ᱵᱚᱱᱫ ᱦᱚᱦᱚ ᱦᱩᱭ ᱞᱮᱱᱟ ᱟᱨ ᱚᱱᱟᱨᱮ ᱠᱤᱪᱷᱩᱜᱟᱱ ᱠᱟᱱᱰ ᱦᱩᱭ ᱞᱮᱱᱟ, ᱢᱤᱫᱴᱟᱝ ᱠᱟᱱᱰ ᱦᱩᱭ ᱞᱮᱱᱟ᱾ ᱟᱨ ᱡᱟᱦᱟᱸ ᱠᱟᱨᱚᱱ ᱛᱮ ᱵᱟᱨᱭᱟ ᱢᱩᱫᱽᱫᱟ ᱛᱟᱦᱮᱸ ᱠᱟᱱᱟ, ᱵᱤᱥᱮᱥ ᱠᱟᱛᱮ ᱩᱛᱛᱚᱨ ᱵᱚᱝᱜᱚ ᱨᱮ ᱢᱚᱬᱮ ᱜᱚᱴᱮᱱ ᱢᱩᱫᱽᱫᱟ ᱛᱟᱦᱮᱸ ᱠᱟᱱᱟ, ᱵᱟᱨᱭᱟ ᱢᱩᱫᱽᱫᱟ ᱢᱮᱱ ᱛᱟᱦᱮᱸ ᱠᱟᱱᱟ ᱩᱛᱛᱚᱨ ᱵᱚᱝᱜᱚ ᱨᱮᱭᱟᱜ ᱫᱚ᱾ ᱟᱫᱚ ᱚᱱᱟ ᱦᱚᱸᱵᱚᱱ ᱟᱞᱳᱪᱚᱱᱟᱭᱟ ᱟᱨ ᱵᱚᱱ ᱟᱞᱳᱪᱚᱱᱟᱭᱟ ᱥᱟᱱᱛᱟᱞᱤ ᱯᱷᱤᱞᱢ ᱤᱱᱰᱟᱥᱴᱨᱤᱡᱽ ᱠᱚᱨᱮ ᱟᱨ ᱮᱞᱵᱟᱢ ᱥᱴᱟᱨ ᱠᱚ ᱡᱟᱦᱟᱸ ᱢᱮᱱᱟᱜ ᱠᱚ ᱥᱮ ᱮᱞᱵᱟᱢ ᱠᱚ ᱛᱮᱭᱟᱨᱮᱫ ᱠᱟᱱ, ᱱᱚᱣᱟ ᱠᱚ ᱤᱫᱤ ᱠᱟᱛᱮ᱾ ᱱᱟᱴᱩ ᱨᱮ ᱚᱥᱠᱟᱨ ᱮ ᱧᱟᱢ ᱟᱠᱟᱫ ᱱᱟᱹᱴᱩ ᱱᱟᱹᱴᱩ ᱥᱮᱨᱮᱧ ᱨᱮ ᱥᱟᱱᱛᱟᱞᱤ ᱯᱷᱤᱞᱢ ᱟᱨ ᱮᱞᱵᱟᱢ ᱠᱚ ᱞᱟᱹᱜᱤᱫ ᱪᱮᱫ ᱥᱟᱡᱮᱥᱚᱱ ᱮᱢᱚᱜ ᱞᱟᱹᱠᱛᱤ ᱠᱟᱱᱟ ᱟᱨ ᱪᱮᱫ ᱫᱚᱨᱠᱟᱨ ᱠᱟᱱᱟ, ᱚᱱᱟ ᱠᱚ ᱥᱟᱶᱛᱮ ᱵᱚᱞᱤᱣᱩᱰ ᱦᱚᱸ ᱱᱟᱥᱮᱭᱟᱜ ᱵᱚᱱ ᱴᱟᱪᱟ ᱱᱟᱦᱟᱜ᱾ ᱟᱨ ᱠᱟᱞᱤᱭᱟᱜᱚᱸᱡᱽ ᱨᱮ ᱱᱤᱛᱚᱜ, ᱠᱟᱞᱤᱭᱟᱜᱚᱸᱡᱽ ᱨᱮ ᱡᱟᱦᱟᱸ ᱫᱚ ᱛᱷᱟᱱᱟ ᱠᱚ ᱨᱟᱯᱟᱜ ᱟᱠᱟᱫ, ᱚᱸᱰᱮ ᱪᱮᱠᱟᱛᱮ ᱟᱹᱫᱤᱵᱟᱹᱥᱤ ᱠᱚᱠᱚ ᱥᱟᱢᱟᱝ ᱮᱱᱟ? ᱡᱩᱫᱤ ᱨᱮᱦᱚᱸ ᱡᱟᱦᱟᱸ ᱠᱮᱱᱫᱨᱚ ᱠᱟᱛᱮ ᱪᱟᱞᱟᱜ ᱠᱟᱱᱟ, ᱡᱟᱦᱟᱸ ᱫᱚ ᱢᱤᱫᱴᱮᱱ ᱠᱩᱲᱤ ᱠᱚ ᱜᱚᱡ ᱟᱠᱟᱫᱮᱭᱟ, ᱠᱩᱲᱤ ᱜᱤᱫᱽᱨᱟᱹ, ᱛᱚ ᱠᱩᱲᱤ ᱜᱤᱫᱽᱨᱟᱹ ᱠᱚ ᱜᱚᱡ ᱠᱟᱫᱮᱭᱟ, ᱚᱱᱟ ᱤᱫᱤ ᱠᱟᱛᱮ ᱜᱮ ᱰᱤᱢᱟᱱᱰ ᱵᱟᱝ ᱯᱩᱨᱟᱹᱜ ᱠᱟᱱ ᱠᱷᱟᱹᱛᱤᱨ ᱛᱮ ᱩᱱᱠᱩ ᱦᱚᱲ ᱠᱚᱣᱟᱜ ᱰᱤᱢᱟᱱᱰ ᱱᱤᱭᱟᱹ ᱜᱮ ᱡᱮ ᱚᱠᱚᱭ ᱵᱟᱹᱲᱤᱡ ᱟᱠᱟᱫᱼᱟ ᱩᱱᱠᱩ ᱥᱟᱹᱥᱛᱤ ᱠᱚ ᱧᱟᱢ ᱢᱟ, ᱥᱟᱵ ᱠᱚᱠᱚ ᱢᱟ᱾ ᱛᱚ ᱚᱸᱰᱮᱱᱟᱜ ᱠᱟᱹᱦᱱᱤ ᱫᱚ ᱠᱟᱹᱴᱤᱡ ᱱᱚᱝᱠᱟᱧ ᱞᱟᱹᱭ ᱠᱟᱜ ᱞᱮᱜᱮ᱾ ᱢᱤᱫᱴᱮᱱ ᱠᱩᱲᱤ ᱟᱨ ᱠᱚᱲᱟ ᱠᱤᱱ ᱫᱩᱞᱟᱹᱲ ᱫᱩᱯᱩᱞᱟᱹᱲ ᱠᱟᱱ ᱛᱟᱦᱮᱱᱟ, ᱯᱟᱲᱦᱟᱜ ᱠᱟᱱ ᱛᱟᱦᱮᱱᱟ ᱠᱤᱱ᱾ ᱟᱨ ᱩᱱᱤ ᱠᱩᱲᱤ ᱫᱚ ᱢᱤᱫ ᱫᱤᱱᱚᱜ ᱜᱚᱡ ᱠᱚ ᱧᱟᱢ ᱠᱮᱫᱮᱭᱟ ᱢᱤᱫᱴᱮᱱ ᱯᱩᱠᱷᱨᱤ ᱛᱮᱱᱟᱜ ᱨᱮ, ᱱᱚᱝᱠᱟᱱᱟᱜ ᱠᱤᱪᱷᱩ ᱨᱮ, ᱢᱤᱫᱴᱮᱱ ᱱᱤᱭᱩᱡᱽ ᱨᱮ ᱵᱟᱰᱟᱭᱚᱜ ᱠᱟᱱᱟ, ᱯᱩᱠᱷᱨᱤ ᱞᱮᱠᱟᱱᱟᱜ ᱢᱤᱫᱴᱮᱱ ᱫᱟᱜ ᱰᱚᱵᱷᱟᱜ ᱨᱮᱠᱚ ᱧᱟᱢ ᱠᱮᱫᱮᱭᱟ᱾ ᱟᱨ ᱧᱟᱢ ᱠᱮᱫᱮ ᱠᱷᱟᱱ ᱠᱚ ᱚᱸᱰᱮ ᱨᱟᱭᱜᱚᱸᱡᱽ ᱞᱳᱠᱥᱚᱵᱷᱟ ᱨᱮᱱ ᱡᱟᱦᱟᱸᱭ ᱮᱢᱯᱤ ᱠᱟᱱᱟ, ᱩᱱᱤ ᱢᱤᱫᱴᱮᱱ ᱱᱤᱭᱩᱡᱽ ᱨᱮᱭ ᱢᱮᱱᱮᱫ ᱠᱟᱱᱟᱭ ᱡᱮ ᱱᱩᱭ ᱠᱩᱲᱤ ᱜᱤᱫᱽᱨᱟᱹ ᱠᱚ ᱫᱷᱚᱨᱥᱚᱱ ᱟᱠᱟᱫᱮᱭᱟ ᱠᱚ ᱯᱩᱱ ᱢᱚᱬᱮ ᱦᱚᱲ ᱛᱮ, ᱟᱨ ᱩᱱᱤ ᱢᱚᱪᱟᱨᱮ ᱠᱟᱜᱚᱡᱽ ᱠᱚ ᱵᱟᱝ ᱫᱚ ᱪᱮᱫ ᱠᱚ ᱱᱚᱝᱠᱟᱱᱟᱜ ᱠᱤᱪᱷᱩ ᱠᱚ ᱴᱷᱩᱥᱟᱹᱣ ᱵᱷᱚᱨᱟᱣ ᱠᱟᱣᱫᱮᱭᱟ᱾ ᱟᱫᱚ ᱱᱚᱝᱠᱟ ᱢᱟᱱᱮ ᱵᱮᱵᱟᱹᱲᱤᱡ ᱠᱟᱛᱮ, ᱱᱚᱝᱠᱟ ᱠᱚ ᱵᱮᱵᱟᱹᱲᱤᱡ ᱠᱟᱛᱮ ᱠᱚ ᱜᱚᱡ ᱟᱠᱟᱫᱮᱭᱟ᱾ ᱛᱚ ᱚᱱᱟ ᱞᱟᱹᱜᱤᱫ ᱛᱮ ᱩᱱᱤ ᱠᱩᱲᱤ ᱜᱤᱫᱽᱨᱟᱹ ᱟᱨ ᱚᱱᱟ ᱫᱟᱜ ᱨᱮᱠᱚ ᱪᱟᱯᱟᱫ ᱜᱤᱰᱤ ᱟᱠᱟᱫᱮᱭᱟ, ᱢᱟᱱᱮ ᱩᱱᱩᱢ ᱠᱟᱫᱮᱭᱟ ᱠᱚ᱾ ᱛᱚ ᱱᱚᱝᱠᱟᱱᱟᱜ ᱢᱤᱫᱴᱮᱱ ᱟᱨᱦᱚᱸ ᱢᱤᱫᱴᱮᱱ ᱵᱚᱭᱟᱱ ᱨᱮ ᱧᱮᱞ ᱧᱚᱜ ᱞᱮᱱᱟ, ᱚᱱᱟ ᱨᱤᱥᱟᱨᱪ ᱠᱟᱛᱮ ᱤᱧ ᱥᱮᱸᱫᱽᱨᱟ ᱧᱟᱢ ᱠᱤᱫᱟᱹᱧ, ᱥᱮᱸᱫᱽᱨᱟ ᱧᱟᱢ ᱤᱧ ᱠᱩᱨᱩᱢᱩᱴᱩ ᱠᱮᱫᱟ, ᱠᱤᱱᱛᱩ ᱵᱟᱹᱧ ᱧᱟᱢ ᱫᱟᱲᱮᱭᱟᱫᱟ ᱡᱮ ᱵᱟᱝᱢᱟ ᱯᱩᱞᱤᱥ ᱠᱚᱣᱟᱜ ᱱᱚᱣᱟ ᱠᱟᱛᱷᱟ ᱛᱟᱦᱮᱸ ᱠᱟᱱᱟ ᱡᱮ ᱩᱱᱤ ᱠᱚᱲᱟ ᱠᱚ ᱵᱟᱧᱪᱟᱣ ᱮᱭᱟ, ᱟᱨ ᱱᱚᱝᱠᱟ ᱵᱟᱧᱪᱟᱣ ᱠᱚᱨᱛᱮ ᱜᱮᱞᱮ ᱩᱱᱠᱩ ᱢᱤᱫᱴᱮᱱ ᱵᱚᱭᱟᱱ ᱱᱚᱝᱠᱟ ᱠᱚ ᱮᱢ ᱞᱮᱫᱟ, ᱵᱟᱝᱢᱟ ᱠᱟᱛᱷᱟ ᱠᱩᱲᱤ ᱜᱤᱫᱽᱨᱟᱹ ᱥᱩᱭᱥᱟᱭᱤᱰ ᱠᱟᱱᱟ ᱟᱨ ᱱᱚᱝᱠᱟᱱᱟᱜ ᱠᱤᱪᱷᱩ ᱠᱚ ᱢᱮᱱ ᱦᱚᱪᱚᱭᱮᱫ ᱠᱟᱱ ᱛᱟᱦᱮᱱᱟ᱾ ᱛᱚᱵᱮ ᱱᱚᱣᱟ ᱠᱚ ᱠᱤᱪᱷᱩ ᱵᱚᱭᱟᱱ ᱠᱟᱛᱮ ᱜᱮ ᱚᱸᱰᱮᱱ ᱠᱚ ᱞᱳᱠᱟᱞ ᱨᱮᱱ ᱦᱚᱲ ᱠᱚ ᱨᱟᱸᱜᱟᱣ ᱮᱱᱟ ᱟᱨ ᱛᱷᱟᱱᱟ ᱠᱚ ᱜᱷᱮᱨᱟᱣ ᱠᱮᱫᱟ᱾ ᱟᱨ ᱩᱱ ᱦᱤᱞᱳᱜ ᱫᱤᱱ ᱜᱮ ᱮᱥᱯᱤᱭᱟᱜ ᱥᱮ ᱰᱤᱮᱥᱯᱤᱭᱟᱜ ᱵᱤᱡᱮᱯᱤ ᱯᱟᱥᱴᱟ ᱥᱮᱱ ᱠᱷᱚᱱ ᱚᱱᱟ ᱜᱷᱮᱨᱟᱣ ᱛᱟᱦᱮᱸ ᱠᱟᱱᱟ᱾ ᱨᱟᱭᱜᱚᱸᱡᱽ ᱟᱨ ᱠᱟᱞᱤᱭᱟᱜᱚᱸᱡᱽ ᱟᱹᱰᱤ ᱟᱸᱴ ᱥᱟᱺᱜᱤᱧ ᱨᱮᱫᱚ ᱵᱟᱹᱱᱩᱜᱼᱟ᱾ ᱡᱩᱫᱤ ᱯᱟᱨᱯᱷᱮᱠᱴ ᱰᱤᱥᱴᱮᱱᱥ ᱵᱟᱹᱧ ᱞᱟᱹᱭ ᱫᱟᱲᱮᱭᱟᱯᱮ ᱠᱟᱱ ᱨᱮᱦᱚᱸ, ᱛᱚᱵᱮ ᱟᱹᱰᱤ ᱥᱟᱺᱜᱤᱧ ᱥᱟᱺᱜᱤᱧ ᱨᱮᱫᱚ ᱵᱟᱹᱱᱩᱜᱼᱟ᱾ ᱛᱚ ᱚᱸᱰᱮᱱ ᱠᱚ ᱦᱚᱲ, ᱥᱛᱷᱟᱱᱤᱭᱚ ᱦᱚᱲ, ᱚᱱᱟ ᱵᱷᱤᱛᱨᱤ ᱨᱮ ᱨᱟᱡᱽᱵᱚᱝᱥᱤ ᱟᱨ ᱟᱵᱚ ᱟᱹᱫᱤᱵᱟᱹᱥᱤ ᱠᱚᱠᱚ ᱛᱟᱦᱮᱸ ᱠᱟᱱᱟ ᱠᱚ, ᱥᱟᱱᱛᱟᱲ ᱠᱚ ᱛᱟᱦᱮᱸ ᱠᱟᱱᱟ ᱠᱚ, ᱩᱱᱠᱩ ᱠᱚ ᱥᱟᱢᱟᱝ ᱞᱮᱱᱟ᱾ ᱢᱟᱲᱟᱝ ᱫᱚ ᱩᱱᱠᱩ ᱜᱮᱠᱚ ᱦᱮᱡ ᱮᱱᱟ, ᱤᱱᱟᱹ ᱯᱚᱨᱮ ᱚᱸᱰᱮ ᱟᱨᱦᱚᱸ ᱦᱚᱲ ᱠᱚᱣᱟᱜ ᱥᱚᱢᱟᱜᱚᱢ ᱰᱷᱮᱨ ᱮᱱᱟ ᱟᱨ ᱮᱱᱠᱟ ᱞᱮᱠᱟᱛᱮ ᱟᱵᱚ ᱦᱚᱲ ᱜᱮ ᱟᱯᱟᱱ ᱟᱹᱯᱤᱱ ᱛᱮᱠᱚ ᱥᱚᱫᱚᱨ ᱞᱮᱱᱟ ᱠᱚ, ᱥᱮᱴᱮᱨ ᱞᱮᱱᱟ ᱠᱚ, ᱮᱢᱚᱱᱠᱤ ᱴᱟᱢᱟᱠ ᱠᱚᱦᱚᱸ ᱠᱚ ᱟᱹᱜᱩ ᱞᱮᱫᱼᱟ᱾ ᱟᱨ ᱡᱚᱠᱷᱚᱱ ᱛᱷᱟᱱᱟ ᱨᱮ ᱥᱮᱸᱜᱮᱞ ᱞᱟᱜᱟᱣ ᱮᱱᱟ, ᱩᱱ ᱚᱠᱛᱮ ᱫᱚ ᱠᱤᱱᱛᱩ ᱟᱹᱫᱤᱵᱟᱹᱥᱤ ᱠᱚ ᱥᱮ ᱵᱟᱝ ᱮᱴᱟᱜ ᱮᱴᱟᱜ ᱠᱚ ᱦᱚᱸ, ᱢᱟᱱᱮ ᱡᱚᱛᱚ ᱦᱚᱲ ᱠᱚ ᱛᱮᱜᱮ ᱠᱚ ᱠᱩᱨᱩᱢᱩᱴᱩ ᱟᱠᱟᱫ, ᱠᱤᱱᱛᱩ ᱟᱹᱫᱤᱵᱟᱹᱥᱤ ᱠᱚᱫᱚ ᱵᱟᱹᱭ ᱵᱟᱹᱭᱛᱮ ᱱᱤᱛᱚᱜ ᱫᱚ ᱧᱩᱛᱩᱢ ᱵᱟᱹᱱᱩᱜ ᱛᱟᱠᱚᱣᱟ᱾ ᱱᱤᱛᱚᱜ ᱫᱚ ᱯᱚᱞᱤᱴᱤᱠᱟᱞ ᱜᱨᱟᱣᱩᱱᱰ ᱨᱮ ᱦᱮᱡ ᱮᱱᱟ, ᱦᱩᱭ ᱫᱟᱲᱮᱭᱟᱜᱼᱟ ᱱᱤᱛᱚᱜ ᱚᱠᱚᱭᱴᱟᱜ ᱠᱩᱲᱤ ᱜᱤᱫᱽᱨᱟᱹ ᱨᱮᱱ ᱮᱸᱜᱟᱛ ᱛᱮ ᱥᱮ ᱟᱯᱟᱛ ᱛᱮ ᱩᱱᱠᱩ ᱨᱮᱱ ᱜᱟᱨᱡᱮᱱ ᱦᱚᱭᱛᱳ ᱱᱤᱛᱚᱜ ᱵᱟᱠᱚ ᱵᱩᱡᱷᱟᱹᱣ ᱫᱟᱲᱮᱭᱟᱜ ᱠᱟᱱᱟ ᱡᱮ ᱪᱮᱫ ᱪᱤᱠᱟᱹᱜ ᱠᱟᱱᱟ᱾ ᱢᱮᱱ ᱠᱟᱨᱚᱱ ᱫᱚ ᱱᱚᱣᱟ ᱛᱟᱦᱮᱸ ᱠᱟᱱᱟ ᱡᱮ ᱢᱮᱱᱟᱜᱼᱟ ᱱᱤᱛ ᱦᱚᱸ ᱡᱮ ᱫᱩᱥᱤᱫᱟᱨᱤ ᱪᱮᱫᱟᱜ ᱵᱟᱠᱚ ᱥᱟᱵᱮᱫ ᱠᱚᱣᱟ ᱯᱩᱞᱤᱥ? ᱟᱨ ᱱᱚᱣᱟ ᱠᱟᱨᱚᱱ ᱛᱮᱜᱮ ᱛᱷᱟᱱᱟ ᱨᱟᱯᱟᱜ ᱦᱩᱭᱱᱟ᱾ ᱟᱨ ᱯᱩᱞᱤᱥᱟᱜ ᱱᱚᱰᱮ ᱤᱧ ᱦᱚᱸ ᱢᱮᱱ ᱨᱮᱧ ᱢᱮᱱᱮᱫ ᱟᱹᱧ ᱡᱮ ᱵᱟᱝ, ᱯᱩᱞᱤᱥᱟᱜ ᱱᱚᱰᱮ ᱜᱟᱹᱞᱛᱤ ᱢᱮᱱᱟᱜᱼᱟ, ᱵᱷᱩᱞ ᱢᱮᱱᱟᱜᱼᱟ᱾ ᱪᱮᱫᱟᱜ ᱥᱮ ᱟᱨᱳᱯ ᱚᱠᱚᱭ ᱪᱮᱛᱟᱱ ᱨᱮ ᱞᱟᱜᱟᱜ ᱠᱟᱱᱟ, ᱩᱱᱠᱩ ᱥᱟᱵ ᱠᱚ ᱨᱮᱭᱟᱜ ᱫᱚᱨᱠᱟᱨ᱾ ᱟᱨ ᱱᱚᱰᱮ ᱱᱤᱭᱟᱹ ᱢᱤᱫᱴᱮᱡ ᱵᱩᱡᱷᱟᱹᱣ ᱨᱮᱭᱟᱜ ᱫᱚᱨᱠᱟᱨ ᱢᱮᱱᱟᱜᱼᱟ ᱡᱮ ᱠᱩᱲᱤ ᱜᱤᱫᱽᱨᱟᱹ ᱫᱚᱭ ᱦᱤᱱᱫᱩ ᱠᱟᱱᱟ ᱟᱨ ᱠᱚᱲᱟ ᱜᱤᱫᱽᱨᱟᱹ ᱫᱚᱭ ᱢᱩᱥᱞᱟᱹ ᱠᱟᱱᱟ, ᱟᱨ ᱱᱩᱠᱤᱱ ᱠᱩᱲᱤ ᱠᱚᱲᱟ ᱜᱮ ᱡᱟᱦᱟᱸ ᱫᱚ ᱫᱩᱞᱟᱹᱲ ᱫᱩᱯᱞᱟᱹᱲ ᱨᱮᱭᱟᱜ ᱢᱤᱫᱴᱮᱡ ᱠᱟᱱᱮᱠᱥᱚᱱ ᱨᱤᱞᱮᱥᱚᱱᱥᱤᱯ ᱛᱟᱦᱮᱸ ᱠᱟᱱ ᱛᱟᱹᱠᱤᱱᱟ᱾ ᱟᱨ ᱠᱩᱲᱤ ᱜᱤᱫᱽᱨᱟᱹᱭ ᱜᱚᱡ ᱮᱱᱟ᱾ ᱟᱨ ᱱᱚᱣᱟ ᱦᱚᱸ ᱢᱤᱫᱴᱮᱡ ᱠᱟᱛᱷᱟ ᱠᱟᱱᱟ ᱡᱮ ᱱᱩᱭ ᱠᱩᱲᱤ ᱜᱤᱫᱽᱨᱟᱹ ᱡᱟᱦᱟᱸᱭ ᱜᱚᱡ ᱮᱱ, ᱩᱱᱤ ᱫᱚ ᱨᱮᱸᱜᱮᱡ ᱜᱮ ᱛᱟᱦᱮᱸ ᱠᱟᱱᱟ᱾ ᱟᱨ ᱩᱱᱤ ᱠᱚᱲᱟ ᱫᱚ ᱡᱟᱦᱟᱸᱭ ᱛᱟᱹᱠᱤᱱ ᱫᱩᱞᱟᱹᱲ ᱫᱩᱯᱞᱟᱹᱲ ᱪᱟᱞᱟᱜ ᱠᱟᱱ ᱛᱟᱹᱠᱤᱱ ᱛᱟᱦᱮᱱᱟ, ᱩᱱᱤ ᱠᱚᱲᱟ ᱫᱚ ᱠᱤᱥᱟᱹᱬ ᱜᱮ ᱛᱟᱦᱮᱸ ᱠᱟᱱᱟ᱾ ᱛᱚ ᱱᱚᱰᱮ ᱴᱟᱠᱟ ᱯᱚᱭᱥᱟ ᱛᱮ ᱮᱢ ᱠᱟᱛᱮ ᱦᱩᱭ ᱫᱟᱲᱮᱭᱟᱜᱼᱟ, ᱩᱱᱤ ᱠᱚᱲᱟ ᱜᱤᱫᱽᱨᱟᱹ ᱠᱚ ᱵᱟᱧᱪᱟᱣ ᱮ ᱠᱩᱨᱩᱢᱩᱴᱩᱭᱮ ᱠᱟᱱ ᱠᱷᱟᱹᱛᱤᱨ ᱛᱮ ᱛᱤᱦᱤᱧ ᱛᱷᱟᱱᱟ ᱨᱟᱯᱟᱜ ᱮᱱᱟ᱾ ᱛᱚ ᱛᱷᱟᱱᱟ ᱨᱟᱯᱟᱜ ᱮᱱᱟ, ᱱᱚᱣᱟ ᱞᱟᱹᱜᱤᱫ ᱫᱳᱥᱤᱫᱟᱨ ᱫᱚ ᱢᱤᱫ ᱞᱮᱠᱟ ᱛᱮᱵᱚᱱ ᱧᱮᱞ ᱞᱮᱠᱷᱟᱡ ᱯᱩᱞᱤᱥ ᱜᱮᱠᱚ ᱮᱦᱚᱵ ᱠᱟᱜ ᱱᱤᱭᱟᱹ ᱰᱮᱡ ᱰᱮᱡ ᱡᱤᱱᱤᱥ ᱜᱮ᱾ ᱡᱩᱫᱤ ᱩᱱᱤ ᱠᱚᱲᱟ ᱜᱤᱫᱽᱨᱟᱹ ᱠᱚ ᱥᱟᱵ ᱞᱮᱠᱷᱟᱱ ᱦᱚᱛᱮ ᱰᱤᱢᱟᱱᱰ ᱤᱱᱟᱹᱜᱮ, ᱟᱨ ᱡᱟᱦᱟᱸᱴᱟᱜ ᱮᱴᱟᱜ ᱰᱤᱢᱟᱱᱰ ᱵᱟᱹᱱᱩᱜᱼᱟ᱾ ᱛᱚ ᱱᱚᱰᱮ ᱱᱚᱜᱼᱚᱭ ᱧᱮᱞ ᱯᱮ, ᱡᱩᱢᱤᱫ ᱜᱮ ᱫᱟᱲᱮ, ᱫᱟᱲᱮ ᱜᱮ ᱫᱷᱚᱱ᱾ ᱱᱚᱰᱮ ᱡᱩᱢᱤᱫ ᱠᱟᱨᱚᱱ ᱛᱮ ᱨᱮᱸᱜᱮᱡ ᱦᱚᱲ, ᱨᱮᱸᱜᱮᱡ ᱠᱩᱲᱤ ᱜᱤᱫᱽᱨᱟᱹ ᱢᱤᱫᱴᱮᱱ ᱦᱟᱸᱜ ᱵᱤᱪᱟᱹᱨᱮ ᱧᱟᱢᱮᱫ ᱠᱟᱱᱟ᱾ ᱟᱨ ᱵᱟᱝᱠᱷᱟᱱ ᱟᱵᱚ ᱰᱷᱮᱨ ᱵᱷᱟᱜᱽ ᱵᱚᱱ ᱧᱮᱞ ᱠᱟᱫᱟ ᱡᱮ ᱨᱮᱸᱜᱮᱡ ᱦᱚᱲ ᱫᱚ ᱵᱤᱪᱟᱹᱨ ᱵᱟᱠᱚ ᱧᱟᱢᱮᱫ ᱠᱟᱱᱟ᱾ ᱧᱮᱞ ᱠᱟᱜᱼᱟ ᱵᱚ ᱟᱵᱚ ᱟᱭᱢᱟ ᱡᱟᱭᱜᱟ ᱨᱮ, ᱟᱨ ᱧᱮᱞᱚᱜᱚᱜ ᱠᱟᱱᱟ᱾ ᱟᱨ ᱱᱤᱛᱚᱜ ᱫᱚ ᱯᱚᱞᱤᱴᱤᱠᱮᱞ ᱨᱮ ᱦᱮᱡ ᱟᱠᱟᱱᱟ᱾ ᱟᱫᱚ ᱚᱱᱟ ᱵᱤᱪᱟᱹᱨ ᱛᱤᱱᱟᱹᱜ ᱜᱟᱱ ᱥᱟᱺᱜᱤᱧ ᱠᱚ ᱤᱫᱤᱭᱮᱫ ᱠᱟᱱᱟ, ᱪᱮᱫ ᱞᱮᱠᱟ ᱠᱟᱛᱮ, ᱚᱱᱟ ᱫᱚ ᱚᱠᱛᱮ ᱜᱮ ᱞᱟᱹᱭᱟᱭ᱾ ᱛᱚᱵᱮ ᱱᱚᱰᱮ ᱵᱚᱱ ᱧᱮᱞ ᱠᱮᱫᱟ ᱡᱩᱢᱤᱫ ᱜᱮ ᱫᱟᱲᱮ ᱟᱨ ᱫᱟᱲᱮ ᱜᱮ ᱫᱷᱚᱱ᱾ ᱡᱩᱢᱤᱫ ᱛᱮᱜᱮ ᱟᱹᱰᱤ ᱟᱸᱴ ᱞᱟᱹᱴᱩ ᱫᱟᱲᱮᱭᱟ᱾ ᱟᱨ ᱚᱱᱠᱟ ᱞᱮᱠᱟᱛᱮ ᱚᱱᱟ ᱯᱨᱚᱛᱤᱵᱟᱫ ᱞᱟᱹᱜᱤᱫ ᱩᱱᱠᱩ ᱚᱠᱚᱭ ᱠᱚ ᱪᱮᱛᱟᱱ ᱨᱮ ᱟᱨᱳᱯ ᱦᱮᱱᱟᱜᱼᱟ, ᱩᱱᱠᱩ ᱥᱟᱵ ᱦᱚᱪᱚ ᱠᱚ ᱞᱟᱹᱜᱤᱫ ᱛᱷᱟᱱᱟ ᱨᱮᱱ ᱦᱚᱲ ᱵᱟᱠᱚ ᱥᱟᱵ ᱮᱫ ᱠᱚᱣᱟ, ᱚᱱᱟ ᱞᱟᱹᱜᱤᱫ ᱛᱮ ᱛᱷᱟᱱᱟ ᱫᱷᱟᱹᱵᱤᱡ ᱡᱮᱨᱮᱫ ᱦᱩᱭᱱᱟ᱾ ᱵᱷᱤᱛᱨᱤ ᱨᱮ ᱛᱤᱱᱟᱹᱜ ᱜᱟᱱ ᱱᱚᱠᱥᱟᱱ ᱦᱩᱭ ᱠᱟᱱᱟ, ᱚᱱᱟ ᱫᱚ ᱴᱷᱟᱹᱣᱠᱟᱹ ᱥᱟᱺᱦᱤᱡ ᱛᱮ ᱵᱟᱝ ᱵᱟᱰᱟᱭ ᱟᱠᱟᱱᱟ ᱱᱤᱛ ᱫᱷᱟᱹᱵᱤᱡ ᱨᱮᱦᱚᱸ᱾ ᱟᱨ ᱤᱧ ᱦᱚᱸ ᱩᱛᱛᱚᱨ ᱫᱤᱱᱟᱡᱽᱯᱩᱨ ᱨᱮᱱ ᱠᱟᱱ ᱜᱤᱭᱟᱹᱧ, ᱤᱥᱞᱟᱢᱯᱩᱨ ᱟᱨ ᱨᱟᱭᱜᱚᱸᱡᱽ᱾ ᱤᱧ ᱨᱟᱭᱜᱚᱸᱡᱽ ᱢᱤᱫᱴᱮᱱ ᱥᱟᱵ ᱰᱤᱵᱷᱤᱥᱚᱱᱟᱞ ᱟᱨ ᱤᱧ ᱫᱚ ᱤᱥᱞᱟᱢᱯᱩᱨ ᱥᱟᱵ ᱰᱤᱵᱷᱤᱥᱚᱱᱟᱞ ᱨᱮᱱ ᱠᱟᱹᱱᱟᱹᱧ᱾ ᱛᱟᱨᱯᱚᱨᱮ ᱱᱚᱛᱮ ᱟᱵᱚ ᱡᱟᱦᱟᱸ ᱫᱚ ᱯᱷᱤᱞᱢ ᱤᱱᱰᱟᱥᱴᱨᱤ ᱨᱮᱵᱚᱱ ᱪᱟᱞᱟᱣ ᱞᱮᱱ ᱜᱮ, ᱯᱷᱤᱞᱢ ᱤᱱᱰᱟᱥᱴᱨᱤᱡᱽ ᱨᱮ ᱡᱟᱦᱟᱸ ᱫᱚ ᱱᱟᱴᱩ ᱱᱟᱴᱩ ᱥᱮᱨᱮᱧ ᱨᱮ ᱥᱮ ᱚᱥᱠᱟᱨ ᱮ ᱧᱟᱢ ᱠᱟᱜᱼᱟ᱾ ᱛᱚ ᱟᱵᱚᱣᱟᱜ ᱥᱟᱱᱛᱟᱲ ᱨᱮ ᱱᱤᱛᱚᱜ ᱯᱷᱤᱞᱢ ᱦᱚᱸᱠᱚ ᱪᱟᱞᱟᱣᱮᱫ ᱠᱟᱱᱟ ᱠᱚ, ᱜᱟᱞᱣᱟᱱ ᱯᱷᱤᱞᱢ ᱠᱚ ᱛᱮᱭᱟᱨ ᱠᱟᱜᱼᱟ, ᱢᱚᱡᱽ ᱜᱮ ᱱᱟᱯᱟᱭ ᱜᱮ, ᱵᱟᱹᱧ ᱧᱮᱞ ᱠᱟᱜᱼᱟ ᱤᱧ, ᱛᱚᱵᱮ ᱚᱱᱟ ᱨᱮᱭᱟᱜ ᱯᱷᱤᱰᱵᱮᱠ ᱡᱟᱦᱟᱸ ᱠᱚ ᱮᱢ ᱠᱟᱱᱟ ᱟᱹᱰᱤ ᱱᱟᱯᱟᱭ ᱱᱟᱯᱟᱭ ᱠᱚ ᱮᱢᱟ, ᱵᱮᱥ ᱜᱮᱠᱚ ᱮᱢᱟ, ᱨᱟᱹᱥᱠᱟᱹ ᱜᱤᱧ ᱵᱩᱡᱷᱟᱹᱣᱟ᱾ ᱟᱨ ᱡᱟᱦᱟᱸ ᱮᱞᱵᱟᱢ ᱠᱚ ᱵᱮᱱᱟᱣᱮᱫ ᱠᱟᱱ ᱛᱟᱵᱚᱱ ᱠᱚ ᱟᱹᱰᱤ ᱢᱚᱡᱽ ᱢᱚᱡᱽ, ᱵᱮᱥ ᱠᱚᱭᱮᱠᱴᱟ ᱵᱚᱪᱷᱚᱨ ᱞᱟᱦᱟ ᱠᱷᱚᱱ ᱱᱮᱛᱟᱨ ᱟᱹᱰᱤ ᱱᱟᱯᱟᱭ᱾ ᱢᱮᱱᱠᱷᱟᱱ ᱧᱮᱞᱟᱵᱚᱱ ᱥᱟᱣᱩᱛᱷ ᱤᱱᱰᱤᱭᱟᱱ ᱯᱷᱤᱞᱢ ᱟᱨ ᱵᱚᱞᱤᱣᱩᱰ ᱥᱚᱸᱜᱮ ᱵᱚᱱ ᱠᱚᱢᱯᱨᱳᱢᱟᱭᱤᱡᱽ ᱞᱮᱠᱷᱟᱡ ᱵᱚᱱ, ᱧᱮᱞ ᱞᱮᱠᱷᱟᱡ ᱵᱚᱱ, ᱛᱩᱞᱟᱹ ᱡᱚᱠᱷᱟ ᱞᱮᱠᱷᱟᱡ ᱵᱚᱱ, ᱛᱟᱦᱚᱞᱮ ᱵᱚᱱ ᱧᱮᱞᱟ ᱵᱚᱞᱤᱣᱩᱰ ᱨᱮ ᱛᱤᱱᱟᱹᱜ ᱜᱟᱱ ᱜᱮ ᱚᱥᱠᱟᱨ ᱠᱚ ᱧᱟᱢ ᱠᱟᱜᱼᱟ, ᱢᱮᱱᱠᱷᱟᱱ ᱛᱤᱦᱤᱧ ᱧᱮᱞ ᱯᱮ, ᱥᱟᱣᱩᱛᱷ ᱤᱱᱰᱤᱭᱟ ᱨᱮ ᱱᱟᱴᱩ ᱱᱟᱴᱩ ᱢᱤᱫᱴᱮᱡ ᱥᱮᱨᱮᱧ ᱨᱮ ᱩᱱᱠᱩ ᱚᱥᱠᱟᱨ ᱠᱚ ᱧᱟᱢ ᱠᱮᱜᱼᱟ᱾ ᱯᱟᱨᱛᱷᱚᱠᱠᱚ ᱫᱚ ᱪᱮᱫ ᱢᱮᱱᱟᱜᱼᱟ? ᱥᱟᱣᱩᱛᱷ ᱤᱱᱰᱤᱭᱟ ᱨᱮᱭᱟᱜ, ᱫᱚᱠᱠᱷᱤᱱ ᱵᱷᱟᱨᱚᱛ ᱨᱮᱭᱟᱜ ᱢᱤᱫᱴᱮᱱ ᱜᱩᱱ ᱪᱮᱫ ᱢᱮᱱᱟᱜ ᱛᱟᱠᱚᱣᱟ? ᱩᱱᱠᱩ ᱡᱟᱦᱟᱸᱴᱟᱜ ᱢᱩᱵᱷᱤ ᱜᱮᱠᱚ ᱛᱮᱭᱟᱨ ᱠᱚ ᱥᱮ ᱥᱮᱨᱮᱧ ᱨᱮᱦᱚᱸ ᱰᱷᱮᱨ ᱵᱷᱟᱜᱽ ᱥᱮᱨᱮᱧ ᱨᱮᱜᱮ ᱵᱚᱱ ᱧᱮᱞᱟᱵᱚᱱ ᱡᱮ ᱩᱱᱠᱩ ᱵᱚᱸᱜᱟ ᱵᱩᱨᱩ, ᱞᱟᱭ ᱞᱟᱠᱪᱟᱨ, ᱟᱠᱚᱣᱟᱜ ᱥᱚᱢᱟᱡᱽ ᱥᱚᱝᱥᱠᱨᱤᱛᱤ ᱨᱮᱭᱟᱜ ᱠᱟᱛᱷᱟ ᱠᱚ ᱟᱨ ᱢᱟᱱᱮ ᱥᱤᱱᱟᱨᱤ ᱠᱚ ᱥᱟᱵ ᱨᱟᱠᱟᱵ ᱜᱮᱭᱟ ᱠᱚ᱾ ᱦᱮᱸ, ᱥᱟᱵ ᱨᱟᱠᱟᱵ ᱜᱮᱭᱟ ᱠᱚ᱾ ᱱᱚᱣᱟ ᱢᱤᱫᱴᱮᱱ ᱟᱹᱰᱤ ᱞᱟᱹᱠᱛᱤ ᱠᱟᱱᱟ, ᱩᱱᱠᱩᱣᱟᱜ ᱟᱹᱰᱤ ᱯᱚᱡᱮᱴᱤᱵᱷ ᱫᱤᱠ ᱠᱟᱱ ᱛᱟᱠᱚᱣᱟ, ᱟᱹᱰᱤ ᱯᱚᱡᱮᱴᱤᱵᱷ ᱡᱤᱱᱤᱥ ᱠᱟᱱ ᱛᱟᱠᱚᱣᱟ ᱱᱤᱭᱟᱹ᱾ ᱟᱨ ᱱᱚᱝᱠᱟ ᱜᱮ ᱥᱟᱵ ᱨᱟᱠᱟᱵ ᱫᱚᱨᱠᱟᱨ ᱤᱧᱟᱹᱜ ᱢᱮᱱ ᱨᱮᱫᱚ, ᱡᱮ ᱥᱟᱱᱛᱟᱞᱤ ᱯᱷᱤᱞᱢ ᱤᱱᱰᱟᱥᱴᱨᱤ ᱡᱟᱦᱟᱸ ᱯᱮ ᱵᱮᱱᱟᱣᱮᱫ ᱠᱟᱱ, ᱯᱷᱤᱞᱢ ᱯᱮ ᱵᱮᱱᱟᱣᱮᱫ ᱠᱟᱱ ᱛᱟᱵᱚᱱ, ᱮᱞᱵᱟᱢ ᱯᱮ ᱵᱮᱱᱟᱣᱮᱫ ᱠᱟᱱ ᱛᱟᱵᱚᱱ, ᱥᱮᱨᱮᱧ ᱯᱮ ᱵᱮᱱᱟᱣᱮᱫ ᱠᱟᱱ ᱛᱟᱵᱚᱱ, ᱟᱯᱮ ᱟᱵᱚᱣᱟᱜ ᱥᱟᱶᱛᱟ ᱥᱚᱢᱟᱡᱽ ᱨᱮ ᱫᱷᱚᱨᱚᱢ ᱨᱮᱭᱟᱜ, ᱢᱟᱹᱡᱷᱤ ᱛᱷᱟᱱ, ᱡᱟᱦᱮᱨ ᱛᱷᱟᱱ, ᱵᱚᱸᱜᱟ ᱵᱩᱨᱩ ᱠᱚ ᱤᱫᱤ ᱠᱟᱛᱮ, ᱠᱟᱞᱪᱟᱨᱟᱞ ᱤᱫᱤ ᱠᱟᱛᱮ, ᱟᱨ ᱡᱟᱦᱟᱸ ᱜᱮ ᱨᱟᱭᱨᱤᱛ ᱠᱚ ᱢᱮᱱᱟᱜ ᱛᱟᱵᱚᱱ, ᱱᱚᱣᱟ ᱠᱚ ᱤᱫᱤ ᱠᱟᱛᱮ ᱟᱯᱮ ᱚᱱᱟ ᱥᱚᱫᱚᱨ ᱨᱮᱭᱟᱜ ᱠᱩᱨᱩᱢᱩᱴᱩᱭ ᱛᱟᱵᱚᱱ ᱯᱮ ᱟᱯᱮᱭᱟᱜ ᱠᱮᱢᱮᱨᱟ ᱫᱟᱨᱟᱭ ᱛᱮ᱾ ᱟᱨ ᱟᱯᱮᱭᱟᱜ ᱱᱚᱣᱟ ᱚᱵᱷᱤᱱᱚᱭ, ᱯᱷᱤᱞᱢ ᱥᱮ ᱥᱮᱨᱮᱧ ᱥᱮ ᱪᱤᱛᱨᱟᱹᱦᱟᱨ, ᱮᱞᱵᱟᱢ ᱥᱮᱨᱮᱧ ᱫᱟᱨᱟᱭ ᱛᱮ ᱟᱯᱮ ᱱᱚᱣᱟ ᱥᱚᱫᱚᱨ ᱛᱟᱵᱚᱱ ᱯᱮ, ᱟᱹᱰᱤ ᱞᱟᱹᱠᱛᱤ ᱢᱮᱱᱟᱜᱼᱟ᱾ ᱤᱱᱟᱹ ᱯᱚᱨᱮ ᱵᱚᱱ ᱪᱟᱞᱟᱣ ᱞᱮᱱᱜᱮ ᱯᱚᱪᱷᱤᱢ ᱵᱟᱝᱜᱟᱞ ᱨᱮ, ᱡᱟᱦᱟᱸ ᱫᱚ ᱠᱚᱭᱮᱠ ᱫᱤᱱ ᱞᱟᱦᱟᱨᱮ ᱯᱚᱪᱷᱤᱢ ᱵᱟᱝᱜᱟᱞ ᱨᱮ ᱨᱳᱰ, ᱢᱟᱱᱮ ᱪᱟᱠᱠᱟ ᱡᱟᱢ ᱠᱚ ᱦᱚᱦᱚ ᱞᱮᱫᱟ, ᱵᱟᱝᱜᱟᱞ ᱦᱚᱨᱛᱟᱞ, ᱵᱟᱝᱜᱟᱞ ᱦᱚᱨᱛᱟᱞ ᱠᱚ ᱦᱚᱦᱚ ᱞᱮᱫᱟ᱾ ᱟᱨ ᱱᱚᱣᱟ ᱦᱚᱨᱛᱟᱞ ᱨᱮ ᱜᱷᱚᱴᱚᱱᱟ ᱜᱷᱚᱴᱟᱣ ᱮᱱᱟ ᱢᱤᱫᱴᱮᱡ, ᱡᱟᱦᱟᱸ ᱫᱚ ᱢᱤᱫᱴᱮᱱ, ᱟᱨ ᱱᱚᱣᱟ ᱫᱚ ᱟᱹᱫᱤᱵᱟᱹᱥᱤ ᱥᱮᱸᱜᱮᱞ ᱚᱵᱷᱤᱡᱟᱱᱮ ᱦᱚᱦᱚ ᱞᱮᱫᱟᱭ ᱯᱚᱪᱷᱤᱢ ᱵᱟᱝᱜᱟᱞ ᱵᱚᱱᱫᱷ᱾ ᱟᱨ ᱵᱚᱱᱫᱷ ᱦᱩᱭ ᱞᱮᱱᱟ ᱟᱹᱰᱤ ᱱᱟᱯᱟᱭ ᱜᱮ, ᱟᱹᱰᱤ ᱢᱚᱡᱽ ᱨᱮᱥᱯᱚᱱᱥ ᱠᱚ ᱧᱟᱢ ᱠᱮᱜᱼᱟ ᱠᱚ᱾ ᱢᱮᱱᱠᱷᱟᱱ ᱢᱤᱫᱴᱮᱱ ᱜᱟᱹᱞᱛᱤ ᱜᱮ ᱦᱩᱭᱱᱟ, ᱢᱤᱫ ᱦᱚᱲ ᱜᱟᱹᱞᱛᱤ ᱠᱟᱜᱼᱟᱭ, ᱜᱟᱹᱞᱛᱤ ᱦᱚᱸ ᱢᱮᱱᱟᱜᱼᱟ ᱟᱨ ᱴᱷᱤᱠ ᱦᱚᱸ ᱢᱮᱱᱟᱜᱼᱟ, ᱵᱟᱱᱟᱨ ᱜᱮ ᱢᱮᱱᱟᱜᱼᱟ, ᱱᱮᱜᱮᱴᱤᱵᱷ ᱦᱚᱸ ᱢᱮᱱᱟᱜᱼᱟ, ᱯᱚᱡᱮᱴᱤᱵᱷ ᱦᱚᱸ ᱢᱮᱱᱟᱜᱼᱟ᱾ ᱯᱚᱡᱮᱴᱤᱵᱷ ᱱᱚᱣᱟ ᱠᱟᱱᱟ ᱡᱮ ᱟᱵᱚ ᱦᱚᱲ ᱡᱟᱦᱟᱸ ᱟᱹᱰᱤ ᱫᱤᱱ ᱠᱷᱚᱱ ᱜᱮᱵᱚᱱ ᱱᱚᱝᱠᱟ ᱵᱚᱱ ᱦᱚᱨᱛᱟᱞ ᱞᱮᱠᱟ ᱵᱚᱱ ᱮᱥᱮᱫ ᱟᱹᱜᱩᱭᱮᱫᱟ, ᱡᱮᱢᱚᱱ ᱨᱳᱰ ᱡᱟᱢ, ᱨᱮᱞ ᱡᱟᱢ, ᱪᱟᱠᱟ ᱡᱟᱢ, ᱱᱚᱝᱠᱟ ᱵᱚᱱ ᱦᱚᱦᱚᱭ ᱫᱟᱵᱚᱱ ᱱᱮᱥᱱᱟᱞ ᱞᱮᱵᱮᱞ ᱛᱮ, ᱥᱴᱮᱴ ᱞᱮᱵᱮᱞ ᱛᱮ, ᱠᱤᱪᱷᱩ ᱜᱟᱱ ᱠᱟᱹᱴᱤᱡ ᱢᱟᱹᱴᱤᱡ ᱡᱟᱭᱜᱟ ᱛᱮ᱾ ᱢᱮᱱᱠᱷᱟᱱ ᱟᱹᱰᱤ ᱥᱚᱢᱚᱭ ᱨᱮ ᱱᱚᱝᱠᱟᱱ ᱠᱤᱪᱷᱩ ᱫᱤᱠᱩ ᱠᱚ ᱥᱮ ᱪᱷᱟᱹᱛᱤᱠ ᱠᱚᱠᱚ ᱟᱵᱚ ᱠᱚᱠᱚ ᱜᱩᱱᱟᱹᱱ ᱠᱟᱜ ᱵᱚᱱᱟ, ᱱᱩᱠᱩ ᱫᱚ ᱠᱷᱟᱹᱞᱤ ᱮᱥᱮᱫ ᱵᱟᱲᱟᱭ ᱜᱮᱠᱚ ᱫᱟᱲᱮᱭᱟᱜᱼᱟ, ᱱᱩᱠᱩ ᱫᱚ ᱠᱷᱟᱹᱞᱤ ᱱᱤᱭᱟᱹ ᱜᱮᱠᱚ ᱫᱟᱲᱮᱭᱟᱜᱼᱟ, ᱱᱮᱜᱽᱞᱮᱠᱴ ᱮᱫ ᱵᱚᱱ ᱛᱟᱦᱮᱱᱟ ᱠᱚ, ᱱᱮᱜᱽᱞᱤᱡᱮᱱᱥᱤ ᱠᱚ ᱧᱮᱞᱮᱫ ᱞᱮᱠᱟ ᱮᱫ ᱵᱚᱱ ᱛᱟᱦᱮᱱᱟ ᱠᱚ᱾ ᱟᱨ ᱟᱵᱚ ᱫᱚ ᱠᱟᱹᱴᱤᱡ ᱞᱮᱠᱟ ᱜᱮᱠᱚ ᱧᱮᱞᱮᱫ ᱵᱚᱱ ᱛᱟᱦᱮᱱᱟ, ᱱᱩᱠᱩ ᱫᱚ ᱪᱮᱫ ᱦᱚᱸ ᱵᱟᱠᱚ ᱪᱤᱠᱟᱹ ᱫᱟᱲᱮᱭᱟᱜᱼᱟ᱾ ᱟᱫᱚ ᱛᱷᱟᱯᱟ ᱠᱮᱫᱮᱭᱟᱭ ᱢᱤᱫᱴᱮᱱ, ᱚᱱᱟ ᱵᱷᱟᱜᱮ ᱵᱷᱟᱜᱮ ᱵᱷᱟᱭᱨᱟᱞ ᱞᱮᱱᱟ᱾ ᱛᱚ ᱴᱷᱤᱠ ᱫᱚ ᱵᱟᱝ ᱠᱟᱱᱟ, ᱢᱮᱱᱠᱷᱟᱱ ᱢᱤᱫ ᱥᱮᱫ ᱞᱮᱠᱟᱛᱮ ᱧᱮᱞᱚᱜᱼᱟ ᱡᱮ ᱵᱟᱝ, ᱩᱱᱠᱩ ᱦᱚᱸ ᱱᱟᱥᱮᱭᱟᱜ ᱠᱚ ᱵᱩᱡᱷᱟᱹᱣ ᱫᱟᱲᱮᱭᱟᱜᱼᱟ ᱠᱚ, ᱵᱟᱝ, ᱱᱩᱠᱩ ᱫᱚ ᱠᱟᱹᱴᱤᱡ ᱡᱟᱹᱛ ᱠᱚ ᱵᱟᱝ ᱠᱟᱱᱟ ᱠᱚ, ᱟᱨ ᱱᱩᱠᱩᱣᱟᱜ ᱦᱚᱸ ᱠᱷᱚᱢᱚᱛᱟ ᱢᱮᱱᱟᱜᱼᱟ, ᱫᱟᱲᱮ ᱢᱮᱱᱟᱜᱼᱟ, ᱯᱟᱣᱟᱨ ᱢᱮᱱᱟᱜᱼᱟ, ᱟᱨ ᱱᱚᱝᱠᱟ ᱵᱟᱝ ᱴᱷᱤᱠᱟ, ᱱᱚᱝᱠᱟ ᱵᱟᱝ ᱴᱷᱤᱠᱟ᱾ ᱱᱚᱣᱟ ᱞᱟᱹᱜᱤᱫ ᱱᱚᱣᱟ ᱫᱚ ᱴᱷᱤᱠ ᱜᱮᱭ ᱠᱟᱹᱢᱤ ᱟᱠᱟᱫᱼᱟ᱾ ᱟᱨ ᱢᱤᱫ ᱥᱮᱫ ᱞᱮᱠᱟᱛᱮᱢ ᱧᱮᱞ ᱞᱮᱠᱷᱟᱱ ᱡᱮ ᱱᱚᱣᱟ ᱫᱚ ᱱᱚᱝᱠᱟ ᱵᱟᱝ ᱴᱷᱤᱠᱟ᱾ ᱢᱤᱫᱴᱮᱱ ᱦᱚᱨᱛᱟᱞ ᱪᱟᱞᱟᱜ ᱠᱟᱱᱟ, ᱦᱚᱨᱛᱟᱞ ᱫᱟᱵᱚᱱ, ᱵᱤᱥᱮᱥ ᱠᱟᱛᱮ ᱟᱵᱚ ᱥᱟᱱᱛᱟᱲ ᱵᱚᱱ ᱦᱚᱨᱛᱟᱞ ᱫᱟᱵᱚᱱ, ᱟᱵᱚ ᱟᱹᱫᱤᱵᱟᱹᱥᱤ ᱵᱚᱱ ᱦᱚᱨᱛᱟᱞ ᱫᱟᱵᱚᱱ᱾ ᱛᱚ ᱱᱚᱝᱠᱟ ᱞᱟᱹᱲᱦᱟᱹᱭ ᱡᱷᱟᱜᱽᱲᱟ ᱥᱮ ᱡᱟᱦᱟᱸᱭ ᱛᱷᱟᱯᱟ ᱠᱚ, ᱱᱚᱣᱟ ᱫᱚ ᱵᱟᱝ ᱴᱷᱤᱠᱟ᱾ ᱟᱨ ᱡᱟᱦᱟᱸ ᱚᱠᱛᱮ ᱨᱮᱜᱮ ᱡᱟᱦᱟᱸᱴᱟᱜ ᱥᱚᱝᱜᱚᱴᱷᱚᱱ ᱨᱮᱜᱮ ᱱᱚᱝᱠᱟ ᱯᱮ ᱪᱟᱞᱟᱜ ᱛᱟᱵᱚᱱᱟ, ᱡᱟᱦᱟᱸᱴᱟᱜ ᱯᱨᱳᱜᱨᱟᱢ ᱨᱮᱜᱮ, ᱢᱟᱱᱮ ᱡᱟᱦᱟᱸᱭᱟᱜ ᱱᱚᱠᱥᱟᱱ ᱥᱮ ᱡᱟᱦᱟᱸᱭ ᱫᱟᱞ ᱛᱷᱟᱯᱟᱢ ᱥᱮ ᱡᱟᱦᱟᱸᱭ ᱞᱟᱹᱲᱦᱟᱹᱭ ᱡᱷᱟᱜᱽᱲᱟ ᱠᱚ ᱟᱨ ᱥᱮ ᱡᱟᱦᱟᱸᱴᱟᱜ ᱥᱚᱨᱠᱟᱨᱟᱜ ᱡᱤᱱᱤᱥ ᱯᱚᱛᱨᱚ ᱟᱞᱚᱯᱮ ᱱᱚᱠᱥᱟᱱ ᱛᱟᱵᱚᱱᱟ, ᱱᱚᱣᱟ ᱫᱚ ᱴᱷᱤᱠ ᱫᱚ ᱵᱟᱝ ᱠᱟᱱᱟ, ᱱᱚᱣᱟ ᱫᱚ ᱵᱮᱟᱭᱤᱱᱤ ᱜᱮ ᱦᱩᱭᱩᱜᱚᱜ ᱠᱟᱱᱟ᱾ ᱛᱚ ᱱᱚᱣᱟ ᱞᱟᱹᱜᱤᱫ ᱛᱮ ᱟᱹᱫᱤᱵᱟᱹᱥᱤ ᱥᱮᱸᱜᱮᱞ ᱚᱵᱷᱤᱡᱟᱱ ᱯᱟᱥᱴᱟ ᱥᱮᱱ ᱠᱷᱚᱱ ᱢᱟᱯ ᱮ ᱠᱚᱭ ᱠᱮᱫᱟ ᱯᱨᱮᱥ ᱠᱚᱱᱯᱷᱟᱨᱮᱱᱥ ᱠᱟᱛᱮ᱾ ᱱᱚᱣᱟ ᱢᱤᱫᱴᱮᱱ ᱵᱷᱟᱜᱮ ᱦᱩᱭᱱᱟ᱾ ᱢᱟᱯ ᱠᱚᱭ ᱠᱮᱫᱟ, ᱱᱚᱣᱟ ᱢᱤᱫᱴᱮᱱ ᱵᱷᱟᱜᱮ ᱦᱩᱭᱱᱟ, ᱱᱚᱣᱟ ᱢᱤᱫᱴᱮᱱ ᱯᱚᱡᱮᱴᱤᱵᱷ ᱢᱮᱱᱟᱜᱼᱟ, ᱵᱷᱟᱜᱮ ᱢᱮᱱᱟᱜᱼᱟ, ᱵᱷᱟᱜᱮ ᱛᱷᱤᱝᱠᱤᱝ ᱢᱮᱱᱟᱜᱼᱟ ᱱᱚᱣᱟ ᱨᱮ, ᱟᱨ ᱞᱟᱹᱠᱛᱤ ᱛᱟᱦᱮᱸ ᱠᱟᱱᱟ᱾ ᱛᱟᱨᱯᱚᱨᱮ ᱱᱚᱣᱟ ᱦᱚᱸ ᱵᱚᱱ, ᱛᱟᱨᱯᱚᱨᱮ ᱱᱚᱣᱟ ᱠᱟᱨᱚᱱ ᱪᱮᱫ, ᱩᱫᱽᱫᱮᱥᱥᱚ ᱛᱤᱱᱟᱹᱜ ᱛᱟᱦᱮᱸ ᱠᱟᱱᱟ, ᱮᱡᱮᱱᱰᱟ ᱪᱮᱫ ᱛᱟᱦᱮᱸ ᱠᱟᱱᱟ ᱯᱚᱪᱷᱤᱢ ᱵᱟᱝᱜᱟᱞ ᱵᱚᱱᱫᱷ ᱨᱮ? ᱢᱚᱬᱮ ᱜᱚᱴᱮᱡ ᱮᱡᱮᱱᱰᱟ ᱛᱟᱦᱮᱸ ᱠᱟᱱᱟ᱾ ᱚᱱᱟ ᱵᱷᱤᱛᱨᱤ ᱨᱮ ᱩᱛᱛᱚᱨ ᱵᱚᱝᱜᱚ ᱨᱮᱭᱟᱜ ᱫᱚ ᱵᱟᱨᱭᱟ ᱮᱡᱮᱱᱰᱟ ᱫᱚ ᱢᱮᱱ᱾ ᱢᱤᱫᱴᱮᱡ ᱦᱩᱭᱱᱟ ᱩᱛᱛᱚᱨ ᱫᱤᱱᱟᱡᱽᱯᱩᱨ ᱨᱮᱭᱟᱜ ᱪᱚᱯᱨᱟ ᱨᱮ, ᱪᱚᱯᱨᱟ ᱨᱮ ᱡᱟᱦᱟᱸ ᱫᱚ 2000 ᱮᱠᱚᱨ ᱢᱚᱴᱟᱢᱩᱴᱤ ᱪᱟ ᱵᱟᱜᱟᱱ ᱢᱮᱱᱟᱜᱼᱟ, ᱡᱟᱦᱟᱸ ᱫᱚ ᱱᱚᱣᱟ ᱫᱚ ᱯᱤᱭᱟᱨᱞᱮᱥ ᱠᱳᱢᱯᱟᱱᱤ ᱞᱤᱡ ᱮ ᱦᱟᱛᱟᱣ ᱞᱮᱫᱼᱟ ᱩᱱᱠᱩ ᱦᱚᱲ ᱴᱷᱮᱱ ᱠᱷᱚᱱ, ᱟᱨ ᱩᱱᱠᱩ ᱦᱚᱲ ᱱᱤᱛᱚᱜ ᱫᱚ ᱩᱱᱠᱩ ᱠᱳᱢᱯᱟᱱᱤ ᱠᱚ ᱞᱟᱜᱟ ᱠᱮᱫᱮᱭᱟ ᱚᱸᱰᱮᱱ ᱠᱚ ᱞᱳᱠᱟᱞ ᱱᱮᱛᱟ, ᱢᱟᱱᱮ ᱪᱷᱟᱹᱛᱤᱠ ᱠᱚ, ᱫᱤᱠᱩ ᱠᱚ ᱚᱸᱰᱮᱱ ᱠᱚ ᱞᱳᱠᱟᱞ, ᱩᱱᱤ ᱯᱤᱭᱟᱨᱞᱮᱥ ᱠᱳᱢᱯᱟᱱᱤ ᱡᱟᱦᱟᱸ ᱢᱮᱱᱟᱜᱼᱟ ᱩᱱᱤ ᱠᱚ ᱞᱟᱜᱟ ᱠᱮᱫᱮᱭᱟ᱾ ᱟᱨ ᱩᱱᱠᱩ ᱫᱤᱠᱩ ᱞᱳᱠᱟᱞ ᱨᱮᱱ ᱡᱟᱦᱟᱸ ᱢᱮᱱᱟᱜ ᱠᱚᱣᱟ, ᱩᱱᱠᱩ ᱢᱟᱱᱮ ᱰᱚᱱ ᱠᱚ ᱥᱮ ᱩᱱᱠᱩ ᱱᱮᱛᱟ ᱠᱚ, ᱩᱱᱠᱩ ᱠᱚ ᱚᱱᱟ ᱪᱟ ᱵᱟᱜᱟᱱ ᱠᱚ ᱦᱟᱲᱚᱯ ᱠᱮᱫᱟ᱾ ᱦᱟᱞᱟᱸᱠᱤ ᱚᱱᱟ ᱠᱚᱫᱚ ᱥᱟᱱᱛᱟᱲᱟᱜ ᱡᱚᱢᱤ ᱠᱟᱱᱟ, ᱥᱟᱱᱛᱟᱲᱟᱜ ᱪᱟ ᱵᱟᱜᱟᱱ ᱠᱟᱱᱟ᱾ ᱟᱨ ᱛᱟᱭᱱᱚᱢ ᱛᱮ ᱱᱩᱠᱩ ᱠᱚ ᱚᱠᱚᱭ ᱠᱚᱣᱟᱜ ᱡᱚᱢᱤ ᱠᱟᱱᱟ, ᱩᱱᱠᱩ ᱠᱚ ᱢᱮᱛᱟ ᱠᱚ ᱠᱟᱱᱟ, "ᱴᱷᱤᱠ ᱜᱮᱭᱟ, ᱟᱢᱟᱜ ᱡᱚᱢᱤ ᱠᱟᱱᱟ, ᱱᱚᱣᱟ ᱡᱚᱢᱤ ᱨᱮᱭᱟᱜ ᱫᱟᱢ ᱢᱟᱱ ᱞᱮ 5 ᱞᱟᱠᱷ ᱴᱟᱠᱟ ᱵᱤᱜᱷᱟᱹ, ᱛᱚ ᱟᱢ 2 ᱞᱟᱠᱷ ᱴᱟᱠᱟ ᱮᱢᱚᱜᱚᱜ ᱢᱮ", ᱱᱚᱝᱠᱟ ᱠᱚ ᱠᱚᱭᱮᱫ ᱠᱚ ᱛᱟᱦᱮᱱᱟ᱾ ᱛᱚ ᱱᱚᱣᱟ 2 ᱞᱟᱠᱷ ᱴᱟᱠᱟ ᱦᱚᱸ ᱩᱱᱠᱩ ᱦᱚᱲ ᱴᱷᱮᱱ ᱵᱟᱹᱱᱩᱜᱼᱟ, ᱠᱟᱨᱚᱱ ᱩᱱᱟᱹᱜ ᱫᱤᱱ ᱢᱟ ᱠᱳᱢᱯᱟᱱᱤ ᱜᱮᱠᱚ ᱠᱟᱹᱢᱤ ᱠᱟᱣᱫᱮᱭᱟ, ᱠᱷᱟᱹᱞᱤ ᱡᱚᱢ ᱛᱮᱠᱚ ᱠᱟᱹᱢᱤ ᱠᱟᱣᱫᱮᱭᱟ, ᱫᱟᱨᱢᱟᱦᱟ ᱛᱮᱠᱚ ᱠᱟᱹᱢᱤ ᱠᱟᱣᱫᱮᱭᱟ, ᱢᱟᱱᱮ ᱩᱱᱠᱩ ᱢᱟ ᱥᱮᱵᱷᱤᱝᱥ ᱢᱟ ᱵᱟᱠᱚ ᱥᱮᱵᱷᱤᱝᱥ ᱫᱟᱲᱮ ᱠᱟᱣᱫᱟ, ᱡᱮᱱᱚ 2 ᱞᱟᱠᱷ ᱴᱟᱠᱟ ᱠᱚ ᱮᱢᱟ ᱟᱨ 1 ᱵᱤᱜᱷᱟᱹ ᱡᱚᱢᱤ ᱠᱚ ᱦᱟᱛᱟᱣᱟ᱾ ᱛᱟᱦᱚᱞᱮ ᱚᱠᱚᱭᱟᱜ 3 ᱵᱤᱜᱷᱟᱹ ᱢᱮᱱᱟᱜ ᱠᱷᱟᱱ ᱩᱱᱤ ᱫᱚ ᱢᱟᱱᱮ 6 ᱞᱟᱠᱷ ᱴᱟᱠᱟ ᱦᱚᱸ ᱚᱠᱟᱨᱮ ᱧᱟᱢᱟᱭ? ᱟᱹᱰᱤ ᱢᱩᱥᱠᱤᱞ ᱨᱮᱭᱟᱜ ᱠᱟᱛᱷᱟ᱾ ᱛᱚ ᱱᱚᱝᱠᱟ ᱞᱮᱠᱟ ᱛᱮᱜᱮ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱠᱩᱨᱩᱢᱩᱴᱩ ᱠᱮᱫᱟ ᱠᱚ ᱟᱨ ᱚᱱᱟ ᱡᱟᱭᱜᱟ ᱫᱚᱠᱷᱚᱞ ᱨᱮᱠᱚ ᱵᱚᱞᱚᱭᱮᱱᱟ᱾ ᱟᱨ ᱢᱤᱫᱴᱮᱱ ᱦᱩᱭᱱᱟ, ᱟᱢᱟᱜ ᱫᱚᱠᱷᱚᱞ ᱨᱮᱠᱚ ᱵᱚᱞᱚᱭᱮᱱᱟ᱾ ᱟᱨ ᱱᱤᱭᱟᱹ ᱢᱤᱫᱴᱮᱱ ᱠᱟᱛᱷᱟ ᱠᱟᱱᱟ ᱡᱮ ᱚᱸᱰᱮ ᱵᱟᱠᱚ ᱫᱟᱲᱮᱭᱟᱜ ᱠᱟᱱ ᱛᱟᱦᱮᱱᱟ, ᱚᱸᱰᱮ ᱵᱟᱠᱚ ᱫᱟᱲᱮᱭᱟᱜ ᱠᱟᱱ ᱛᱟᱦᱮᱱᱟ, ᱵᱟᱠᱚ ᱨᱮᱡ ᱫᱟᱲᱮᱭᱟᱜᱼᱟ, ᱚᱱᱟ ᱟᱠᱚᱣᱟᱜ ᱡᱚᱢᱤ ᱨᱮ ᱟᱠᱚ ᱜᱮ ᱵᱟᱠᱚ ᱵᱚᱞᱚ ᱫᱟᱲᱮᱭᱟᱜ ᱠᱟᱱ ᱛᱟᱦᱮᱱᱟ, ᱠᱤᱱᱛᱩ ᱱᱤᱛᱚᱜ ᱠᱚ ᱵᱚᱞᱚᱭᱮᱱᱟ ᱟᱨ ᱠᱚ ᱪᱟᱥᱵᱟᱥᱮᱫ ᱠᱟᱱᱟ ᱠᱚ᱾ ᱠᱟᱨᱚᱱ ᱪᱮᱫ? ᱠᱟᱨᱚᱱ ᱫᱚ ᱱᱚᱣᱟ ᱜᱮ ᱡᱮ ᱡᱩᱢᱤᱫ ᱜᱮ ᱫᱟᱲᱮ, ᱫᱟᱲᱮ ᱜᱮ ᱫᱷᱚᱱ᱾ ᱞᱟᱦᱟ ᱛᱮᱫᱚ ᱩᱱᱠᱩ ᱡᱩᱢᱤᱫ ᱵᱟᱠᱚ ᱛᱟᱦᱮᱸ ᱠᱟᱱᱟ, ᱟᱨ ᱱᱤᱛᱚᱜ ᱫᱚᱠᱚ ᱡᱩᱢᱤᱫ ᱮᱱᱟ ᱟᱨ 2000 ᱮᱠᱚᱨ ᱡᱚᱢᱤ ᱠᱚ ᱚᱱᱟ ᱠᱚ ᱨᱮᱡ ᱠᱮᱫᱟ ᱠᱚ ᱟᱨ ᱱᱤᱛᱚᱜ ᱠᱚ ᱪᱟ ᱯᱟᱹᱛᱤ ᱠᱚ ᱥᱤᱫ ᱮᱫ ᱠᱟᱱᱟ ᱱᱤᱛᱚᱜ᱾ ᱡᱩᱫᱤ ᱨᱮᱦᱚᱸ ᱚᱸᱰᱮᱱᱟᱜ ᱠᱚᱱᱴᱤᱱᱤᱭᱩ ᱱᱤᱛ ᱦᱚᱸ ᱪᱟᱞᱟᱜ ᱠᱟᱱ ᱜᱮᱭᱟ, ᱩᱛᱷᱟᱹᱞ ᱯᱟᱛᱷᱟᱞ ᱪᱟᱞᱟᱜ ᱠᱟᱱᱟ, ᱱᱤᱛ ᱦᱚᱸ ᱵᱟᱝ ᱠᱞᱤᱭᱟᱨ ᱩᱛᱟᱹᱨ ᱠᱟᱱᱟ, ᱛᱚᱵᱮ ᱮᱱᱨᱮᱦᱚᱸ ᱦᱟᱲᱚᱯ ᱮᱫ ᱠᱟᱱᱟ ᱠᱚ, ᱦᱟᱲᱚᱯ ᱠᱟᱜᱼᱟ ᱠᱚ᱾ ᱛᱚ ᱟᱨ ᱢᱤᱫᱴᱮᱡ ᱠᱟᱨᱚᱱ ᱡᱟᱦᱟᱸ ᱛᱟᱦᱮᱸ ᱠᱟᱱᱟ, ᱵᱟᱞᱩᱨᱜᱷᱟᱴ ᱨᱮ, ᱚᱸᱰᱮ ᱫᱚ ᱯᱮᱭᱟ ᱛᱤᱨᱞᱟᱹ ᱡᱟᱦᱟᱸ ᱠᱚ ᱜᱩᱸᱰᱤ ᱠᱚ ᱠᱟᱴᱟᱣ ᱦᱚᱪᱚ ᱞᱮᱫ ᱠᱚᱣᱟ, ᱡᱟᱦᱟᱸ ᱟᱵᱚ ᱚᱱᱮ ᱪᱷᱚᱴ ᱯᱩᱡᱟᱹ ᱠᱚᱨᱮ ᱠᱚ ᱜᱩᱸᱰᱤ ᱠᱟᱴᱟᱣ ᱠᱟᱛᱮ ᱠᱚ ᱪᱟᱞᱟᱜᱼᱟ ᱪᱷᱚᱴ ᱜᱷᱟᱴ ᱨᱮ, ᱚᱱᱠᱟ ᱜᱮ ᱚᱱᱟ ᱜᱩᱸᱰᱤ ᱠᱟᱴᱟᱣ ᱦᱚᱪᱚ ᱞᱮᱫ ᱠᱚᱣᱟ ᱠᱚ᱾ ᱠᱟᱨᱚᱱ ᱫᱚ ᱱᱚᱣᱟ ᱠᱟᱨᱚᱱ ᱛᱮ ᱡᱮ ᱯᱨᱚᱛᱷᱚᱢ ᱫᱚ ᱩᱱᱠᱩ ᱴᱤᱮᱢᱥᱤ ᱠᱷᱚᱱ ᱵᱤᱡᱮᱯᱤ ᱨᱮᱠᱚ ᱪᱟᱞᱟᱣᱱᱟ ᱟᱨ ᱵᱤᱡᱮᱯᱤ ᱠᱷᱚᱱ ᱴᱤᱮᱢᱥᱤ ᱨᱮᱠᱚ ᱦᱮᱡ ᱮᱱᱟ᱾ ᱡᱚᱠᱷᱚᱱ ᱵᱤᱡᱮᱯᱤ ᱠᱷᱚᱱ ᱴᱤᱮᱢᱥᱤ ᱨᱮᱠᱚ ᱦᱤᱡᱩᱜᱚᱜ ᱠᱟᱱᱟ, ᱩᱱ ᱥᱚᱢᱚᱭ ᱩᱱᱠᱩ ᱚᱱᱟ ᱢᱤᱫᱴᱮᱡ ᱡᱟᱭᱜᱟ ᱠᱷᱚᱱ ᱯᱟᱨᱴᱤ ᱚᱯᱷᱤᱥ ᱫᱷᱟᱹᱨᱤᱡ ᱩᱱᱠᱩ ᱜᱩᱸᱰᱤ ᱠᱟᱴᱟᱣ ᱠᱟᱛᱮ ᱠᱚ ᱥᱮᱱ ᱦᱚᱪᱚ ᱠᱮᱫ ᱠᱚᱣᱟ᱾ ᱛᱚ ᱱᱚᱣᱟ ᱦᱚᱸ ᱵᱮᱵᱟᱹᱲᱤᱡ ᱠᱟᱱᱟ᱾ ᱟᱢ ᱯᱟᱨᱴᱤ ᱨᱮ ᱤᱫᱤᱭᱮᱢ, ᱟᱢᱟᱜ ᱤᱪᱪᱷᱟᱹ, ᱟᱢᱟᱜ ᱠᱩᱥᱤ ᱞᱮᱠᱟ ᱤᱫᱤᱭᱮᱢ, ᱪᱮᱫ ᱞᱮᱠᱟᱛᱮᱢ ᱤᱫᱤᱭᱮ ᱠᱟᱱᱟ ᱤᱫᱤᱭᱮᱢ, ᱢᱮᱱᱠᱷᱟᱱ ᱱᱚᱝᱠᱟ ᱢᱤᱫᱴᱮᱱ ᱯᱟᱱᱤᱥᱢᱮᱱᱴ ᱮᱢ ᱠᱟᱛᱮ ᱥᱮ ᱚᱯᱚᱢᱟᱱ ᱠᱟᱛᱮ ᱥᱮ ᱥᱳᱥᱚᱱ ᱠᱟᱛᱮ ᱫᱚ ᱵᱟᱝ ᱠᱟᱱᱟ, ᱵᱟᱝ ᱴᱷᱤᱠ ᱠᱟᱱᱟ᱾ ᱱᱚᱣᱟ ᱫᱚ ᱠᱟᱹᱴᱤᱡ ᱡᱟᱹᱛ ᱞᱮᱠᱟᱛᱮ ᱱᱚᱝᱠᱟ ᱠᱚ ᱠᱚᱨᱟᱣ ᱫᱟᱲᱮ ᱠᱮᱫᱟ᱾ ᱮᱴᱟᱜ ᱡᱟᱹᱛ ᱨᱮᱫᱚ ᱪᱮᱫᱟᱜ ᱵᱟᱠᱚ ᱚᱱᱠᱟ ᱫᱟᱲᱮᱭᱟᱠᱚ ᱠᱟᱱᱟ? ᱮᱴᱟᱜ ᱡᱟᱹᱛ ᱢᱟ ᱯᱟᱨᱴᱤ ᱠᱚ ᱫᱚᱞ ᱵᱚᱫᱚᱞ ᱨᱮᱠᱚ ᱜᱟᱛᱮᱜ ᱠᱟᱱᱟ, ᱪᱮᱫᱟᱜ ᱵᱟᱝ? ᱞᱟᱹᱴᱩ ᱞᱟᱹᱴᱩ ᱞᱤᱰᱟᱨ ᱠᱚ ᱠᱚᱨᱟᱣ ᱠᱮᱫᱟ ᱠᱚ, ᱴᱤᱮᱢᱥᱤ ᱠᱷᱚᱱ ᱠᱚ ᱵᱤᱡᱮᱯᱤ ᱮᱱᱟ, ᱩᱱᱠᱩ ᱟᱨᱦᱚᱸ ᱵᱤᱡᱮᱯᱤ ᱠᱷᱚᱱ ᱠᱚ ᱴᱤᱮᱢᱥᱤ ᱠᱟᱱᱟ, ᱩᱱᱠᱩ ᱠᱷᱮᱛᱨᱮ ᱨᱮᱢᱟ ᱱᱚᱝᱠᱟ ᱵᱟᱝ ᱦᱩᱭ ᱠᱟᱱᱟ᱾ ᱛᱚ ᱱᱚᱣᱟ ᱨᱮᱭᱟᱜ ᱯᱨᱚᱛᱤᱵᱟᱫ ᱨᱮᱭᱟᱜ ᱞᱟᱹᱠᱛᱤ ᱛᱟᱦᱮᱸ ᱠᱟᱱᱟ᱾ ᱟᱨ ᱚᱱᱟᱛᱮ ᱡᱩᱢᱤᱫ ᱜᱮ ᱫᱟᱲᱮ, ᱫᱟᱲᱮ ᱜᱮ ᱫᱷᱚᱱ᱾ ᱟᱨ ᱚᱱᱟ ᱡᱩᱢᱤᱫ ᱛᱮᱜᱮ ᱛᱮᱦᱮᱧ ᱯᱩᱨᱟᱹ ᱳᱭᱮᱥᱴ ᱵᱮᱝᱜᱚᱞ, ᱩᱱ ᱦᱤᱞᱳᱜ ᱯᱩᱨᱟᱹ ᱳᱭᱮᱥᱴ ᱵᱮᱝᱜᱚᱞ ᱵᱚᱱᱫ ᱛᱟᱦᱮᱸ ᱠᱟᱱᱟ᱾ ᱚᱱᱟ ᱨᱮᱭᱟᱜ ᱯᱷᱤᱰᱵᱮᱠ ᱟᱹᱰᱤ ᱱᱟᱯᱟᱭ ᱛᱟᱦᱮᱸ ᱠᱟᱱᱟ, ᱵᱤᱥᱮᱥ ᱠᱟᱭᱛᱮ ᱯᱚᱪᱷᱤᱢ ᱵᱟᱝᱜᱟᱞ ᱨᱮᱱ ᱯᱟᱵᱽᱞᱤᱠ ᱠᱚᱴᱷᱮᱱ᱾ ᱟᱫᱚ ᱦᱚᱸᱜᱼᱚᱭ ᱤᱧ ᱢᱮᱱ ᱠᱮᱫ ᱡᱟᱦᱟᱸ ᱡᱩᱢᱤᱫ ᱜᱮ ᱫᱟᱲᱮ, ᱟᱵᱚ ᱯᱷᱤᱞᱢ ᱤᱱᱰᱟᱥᱴᱨᱤᱡᱽ ᱨᱮᱱ ᱦᱚᱸ ᱟᱯᱮ ᱦᱚᱸ ᱡᱩᱢᱤᱫᱚᱜ ᱛᱟᱵᱚᱱ ᱯᱮ, ᱫᱟᱲᱮ ᱩᱫᱩᱜ ᱛᱟᱵᱚᱱ ᱯᱮ, ᱟᱵᱚᱣᱟᱜ ᱠᱟᱞᱪᱟᱨ ᱨᱮᱭᱟᱜ, ᱥᱚᱢᱟᱡᱽ ᱨᱮᱭᱟᱜ, ᱫᱷᱚᱨᱚᱢ ᱨᱮᱭᱟᱜ ᱡᱤᱱᱤᱥ ᱩᱫᱩᱜ ᱛᱟᱵᱚᱱ ᱯᱮ᱾ ᱟᱨ ᱥᱚᱝᱜᱚᱴᱷᱚᱱ ᱢᱟᱫᱽᱫᱷᱚᱢ ᱨᱮᱱ ᱦᱚᱲ ᱠᱚᱦᱚᱸ ᱢᱮᱛᱟ ᱯᱮ ᱛᱟᱵᱚᱱᱟᱹᱧ, ᱟᱯᱮ ᱡᱩᱢᱤᱫ ᱨᱮᱭᱟᱜ ᱫᱟᱲᱮ, ᱟᱯᱮ ᱢᱟ ᱡᱩᱢᱤᱫ ᱨᱮᱭᱟᱜ ᱯᱮ ᱠᱩᱨᱩᱢᱩᱴᱩᱭᱮᱫ ᱠᱟᱱ ᱛᱟᱵᱚᱱᱟ, ᱟᱯᱮ ᱥᱮᱯᱮ ᱢᱮᱱᱮᱫ ᱠᱟᱱ ᱛᱟᱵᱚᱱᱟ, ᱢᱮᱱᱠᱷᱟᱱ ᱡᱩᱢᱤᱫᱚᱜᱼᱟ ᱵᱚᱱ ᱪᱮᱫ ᱞᱮᱠᱟᱛᱮ? ᱚᱱᱟ ᱫᱚ ᱢᱤᱫᱴᱮᱡ ᱜᱮ ᱦᱮᱱᱟᱜᱼᱟ, ᱫᱷᱚᱨᱚᱢ ᱞᱮᱠᱟᱛᱮ ᱵᱚᱱ ᱡᱩᱢᱤᱫ ᱫᱟᱲᱮᱭᱟᱜᱼᱟ᱾ ᱱᱚᱣᱟ ᱠᱟᱨᱚᱱ ᱫᱷᱟᱹᱨᱛᱤ ᱨᱮᱱ ᱡᱚᱛᱚ ᱦᱚᱲ ᱜᱮ ᱫᱷᱚᱨᱚᱢ ᱞᱮᱠᱟ ᱛᱮᱜᱮ ᱠᱚ ᱡᱩᱢᱤᱫᱚᱜ ᱠᱟᱱᱟ᱾ ᱠᱟᱨᱚᱱ ᱱᱚᱣᱟ ᱜᱮ ᱢᱤᱫᱴᱮᱱ ᱯᱟᱨᱯᱷᱮᱠᱴ ᱟᱨ ᱵᱮᱥᱴ ᱟᱨ ᱱᱟᱯᱟᱭ ᱢᱤᱫᱴᱮᱱ ᱥᱤᱥᱴᱮᱢ, ᱡᱟᱦᱟᱸ ᱫᱚ ᱡᱩᱢᱤᱫᱚᱜ ᱨᱮᱭᱟᱜ᱾ ᱟᱨ ᱡᱟᱦᱟᱸ ᱫᱚ ᱛᱷᱟᱱᱟ ᱠᱚᱨᱮ ᱯᱮ ᱨᱟᱯᱟᱜ ᱠᱮᱫᱟ ᱟᱨ ᱨᱮᱸᱜᱮᱡ ᱠᱩᱲᱤ ᱜᱤᱫᱽᱨᱟᱹ ᱢᱤᱫᱴᱮᱱ ᱡᱟᱛᱮ ᱵᱤᱪᱟᱹᱨᱮ ᱧᱟᱢ, ᱱᱚᱣᱟ ᱡᱩᱢᱤᱫ ᱫᱟᱨᱟᱭ ᱛᱮᱜᱮ ᱫᱟᱲᱮ ᱟᱠᱟᱱᱟ᱾ ᱛᱚ ᱚᱱᱟ ᱛᱮᱜᱮ ᱡᱩᱢᱤᱫ ᱜᱮ ᱫᱟᱲᱮ, ᱫᱟᱲᱮ ᱜᱮ ᱫᱷᱚᱱ᱾ ᱢᱟ ᱮᱱᱠᱷᱟᱱ ᱵᱮᱥ ᱟᱨ ᱱᱟᱯᱟᱭ ᱛᱮ ᱛᱟᱦᱮᱱ ᱛᱟᱵᱚᱱ ᱯᱮ᱾ ᱟᱨ ᱱᱤᱭᱟᱹ ᱠᱟᱛᱷᱟ ᱟᱯᱮ ᱡᱚᱛᱷᱟᱛ ᱦᱚᱪᱚᱭ ᱛᱟᱵᱚᱱ ᱯᱮ, ᱥᱟᱹᱨᱤ ᱦᱚᱪᱚᱭ ᱛᱟᱵᱚᱱ ᱯᱮ᱾ ᱢᱟ ᱱᱚᱣᱟ ᱢᱮᱱ ᱠᱟᱛᱮ ᱜᱮ ᱵᱮᱥ ᱟᱨ ᱱᱟᱯᱟᱭ ᱛᱮ ᱛᱟᱦᱮᱱ ᱛᱟᱵᱚᱱ ᱯᱮ᱾ ᱟᱨ ᱧᱮᱧᱮᱞ ᱛᱮᱜᱮ ᱛᱟᱦᱮᱱ ᱛᱟᱵᱚᱱ ᱯᱮ ᱱᱚᱝᱠᱟ, ᱟᱨ ᱱᱚᱝᱠᱟᱱᱟᱜ ᱱᱳᱴᱤᱯᱷᱤᱠᱮᱥᱚᱱ ᱥᱮ ᱱᱚᱝᱠᱟᱱᱟᱜ ᱵᱷᱤᱰᱤᱭᱳ ᱧᱟᱢ ᱞᱟᱹᱜᱤᱫ ᱛᱮ ᱟᱯᱮ ᱮᱢ ᱞᱟᱭᱤᱵᱷ 6380 ᱤᱭᱩᱴᱤᱭᱩᱵᱽ ᱪᱮᱱᱮᱞ ᱨᱮᱭᱟᱜ ᱱᱚᱣᱟ ᱥᱟᱵᱥᱠᱨᱟᱭᱤᱵ ᱠᱟᱛᱮ ᱫᱚᱦᱚ ᱠᱟᱜ ᱯᱮ ᱟᱨ ᱥᱮᱭᱟᱨ ᱛᱟᱵᱚᱱ ᱯᱮ ᱱᱚᱣᱟ ᱵᱷᱤᱰᱤᱭᱳ, ᱛᱟᱠᱤ ᱠᱚ ᱵᱩᱡᱷᱟᱹᱣ ᱫᱟᱲᱮᱭᱟᱜ ᱡᱩᱢᱤᱫ ᱜᱮ ᱫᱟᱲᱮ, ᱫᱟᱲᱮ ᱜᱮ ᱫᱷᱚᱱ᱾ ᱟᱨ ᱢᱟ ᱮᱱᱠᱷᱟᱱ ᱵᱮᱥ ᱟᱨ ᱱᱟᱯᱟᱭ ᱛᱮ ᱛᱟᱦᱮᱱ ᱛᱟᱵᱚᱱ ᱯᱮ᱾ ᱤᱧ ᱜᱮ ᱵᱷᱤᱢ ᱥᱚᱨᱮᱱ᱾